ᱥᱟᱱᱛᱟᱲ ᱥᱟᱶᱛᱟ ᱨᱮ ᱟᱭᱢᱟ ᱞᱮᱠᱟᱱ ᱠᱷᱮᱞᱳᱰ ᱧᱮᱞ ᱟᱠᱟᱱᱟ, ᱢᱮᱱᱠᱷᱟᱱ ᱚᱱᱟ ᱠᱚ ᱠᱷᱮᱞᱳᱰ ᱫᱚ ᱵᱟᱹᱭ ᱵᱟᱹᱭ ᱛᱮ ᱟᱫᱚᱜ ᱦᱚᱨ ᱨᱮ᱾ ᱰᱟᱹᱲᱭᱟᱹ, ᱠᱟᱵᱟᱰᱤ, ᱴᱤᱨ, ᱠᱟᱹᱛᱤ ᱮᱢᱟᱱ ᱠᱷᱮᱞᱳᱰ ᱠᱚᱫᱚ ᱵᱟᱹᱭ ᱵᱟᱹᱭ ᱛᱮ ᱦᱚᱲ ᱠᱚ ᱦᱤᱲᱤᱧ ᱞᱟᱹᱜᱤᱫᱚᱜ ᱠᱟᱱᱟ᱾ ᱛᱚᱵᱮ ᱮᱱᱛᱮ ᱨᱮᱦᱚᱸ ᱱᱟᱥᱮ ᱨᱟᱹᱥᱠᱟᱹ ᱨᱮᱭᱟᱜ ᱠᱟᱛᱷᱟ ᱫᱚ ᱱᱚᱣᱟ ᱜᱮ ᱡᱮ ᱠᱟᱹᱛᱤ ᱠᱷᱮᱞᱳᱰ ᱦᱮᱯᱨᱟᱣ ᱫᱚ ᱦᱩᱭ ᱤᱫᱤᱜ ᱠᱟᱱ ᱜᱮᱭᱟ᱾ ᱳᱰᱤᱥᱟ ᱯᱚᱱᱚᱛ ᱢᱚᱭᱩᱨᱵᱷᱚᱸᱡᱽ ᱡᱮᱞᱟ ᱨᱟᱭᱨᱚᱝᱯᱩᱨ ᱵᱞᱚᱠ ᱨᱮᱭᱟᱜ ᱵᱟᱢᱚᱱᱜᱷᱟᱴᱤ ᱟᱣᱛᱟ ᱨᱮᱭᱟᱜ ᱪᱟᱯᱚᱞ ᱟᱛᱳ ᱨᱮ ᱠᱟᱹᱛᱤ ᱮᱱᱮᱡ ᱠᱷᱮᱞᱳᱰ ᱦᱮᱯᱨᱟᱣ ᱦᱩᱭ ᱥᱟᱹᱛ ᱮᱱᱟ᱾ ᱚᱱᱟᱨᱮ 16 ᱜᱚᱴᱟᱝ ᱠᱷᱮᱞᱳᱰᱤᱭᱟᱹ ᱫᱚᱞ ᱠᱚ ᱥᱮᱞᱮᱫ ᱞᱮᱱᱟ᱾ ᱩᱱᱠᱩ ᱢᱩᱫᱽ ᱠᱷᱚᱱ ᱵᱟᱨ ᱦᱩᱰᱩ ᱠᱤᱱ ᱡᱤᱛᱠᱟᱹᱨ ᱟᱠᱟᱱᱟ᱾ ᱱᱚᱣᱟ ᱠᱷᱮᱞᱳᱰ ᱦᱮᱯᱨᱟᱣ ᱫᱚᱠᱚ ᱥᱟᱯᱲᱟᱣ ᱞᱮᱫᱟ ᱴᱟᱴᱟ ᱥᱴᱤᱞ ᱯᱷᱟᱣᱩᱱᱰᱮᱥᱚᱱ ᱥᱟᱶᱛᱮ ᱯᱟᱹᱨᱥᱤ ᱥᱤᱧ ᱪᱟᱸᱫᱚ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱢᱟᱦᱟᱞ ᱢᱟᱰᱣᱟ ᱰᱟᱦᱟᱨᱰᱤ᱾ ᱪᱚᱞᱚ ᱮᱱᱠᱷᱟᱱ ᱚᱱᱟ ᱠᱷᱮᱞᱳᱰ ᱨᱮᱭᱟᱜ ᱢᱤᱫ ᱡᱷᱟᱞᱟᱠ ᱵᱚᱱ ᱧᱮᱞ ᱞᱮᱜᱮ᱾ ᱜᱟᱯᱟ ᱢᱮᱨᱩ ᱨᱮ ᱢᱮᱱᱟᱜᱼᱟ᱾ ᱜᱟᱯᱟ ᱢᱮᱱᱟᱜᱼᱟ᱾ ᱟᱞᱮ ᱴᱷᱮᱱ 9 ᱛᱟᱹᱨᱤᱠᱷ᱾ ᱫᱤᱥᱚᱢ ᱡᱟᱠᱟᱛ ᱜᱮ ᱟᱹᱫᱤᱵᱟᱹᱥᱤ ᱦᱚᱲ ᱦᱚᱯᱚᱱᱟᱜ ᱫᱚᱥᱟ ᱫᱚ ᱟᱹᱰᱤ ᱢᱩᱦᱤᱢ ᱟᱱᱟᱴ ᱨᱮᱜᱮ᱾ ᱚᱠᱟ ᱨᱮᱫᱚ ᱧᱩᱭ ᱫᱟᱜ ᱟᱱᱟᱴ, ᱚᱠᱟ ᱨᱮᱫᱚ ᱦᱚᱨ ᱰᱟᱦᱟᱨ ᱟᱱᱟᱴ, ᱟᱨᱦᱚᱸ ᱚᱞᱚᱜ ᱯᱟᱲᱦᱟᱣ ᱨᱟᱱ ᱢᱩᱨᱜᱟᱹᱱ ᱞᱟᱹᱜᱤᱫ ᱵᱤᱨᱫᱟᱹᱜᱟᱲ ᱦᱟᱥᱯᱟᱛᱟᱞ ᱨᱮᱭᱟᱜ ᱥᱩᱵᱤᱫᱷᱟ ᱵᱟᱹᱱᱩᱜᱼᱟ᱾ ᱟᱫᱷᱮᱱ ᱟᱫᱷᱮᱱ ᱟᱛᱳ ᱫᱚ ᱵᱨᱤᱴᱤᱥ ᱟᱢᱚᱞ ᱠᱷᱚᱱ ᱱᱟᱥᱮ ᱦᱚᱸ ᱵᱚᱱᱚᱫᱚᱞ ᱵᱟᱝ ᱦᱩᱭ ᱟᱠᱟᱱᱟ, ᱥᱮᱫᱟᱭ ᱞᱮᱠᱟ ᱜᱮ ᱢᱮᱱᱟᱜ ᱠᱚᱣᱟ᱾ ᱳᱰᱤᱥᱟ ᱯᱚᱱᱚᱛ ᱵᱟᱞᱮᱥᱚᱨ ᱡᱮᱞᱟ ᱵᱟᱥᱛᱟ ᱵᱞᱚᱠ ᱟᱣᱛᱟ ᱨᱮ ᱢᱮᱱᱟᱜ ᱯᱟᱛᱨᱟᱪᱷᱟᱲᱟ ᱯᱚᱧᱪᱟᱭᱮᱛ ᱨᱮᱭᱟᱜ ᱱᱚᱵᱴᱚᱞᱟ ᱨᱮ 35 ᱜᱚᱴᱟᱝ ᱜᱷᱟᱨᱚᱸᱡᱽ, ᱵᱟᱝ ᱨᱮᱦᱚᱸ 150 ᱥᱮᱨᱢᱟ ᱜᱤᱨᱟᱹᱵᱟᱹᱥᱤ ᱢᱮᱱᱟᱜ ᱠᱚᱣᱟ᱾ ᱢᱮᱱᱠᱷᱟᱱ ᱱᱮ ᱦᱟᱹᱵᱤᱡ ᱛᱮ ᱥᱚᱨᱠᱟᱨ ᱯᱟᱦᱴᱟ ᱠᱷᱚᱱ ᱵᱟᱝ ᱫᱚ ᱰᱟᱦᱟᱨ ᱢᱮᱱᱟᱜ, ᱵᱟᱝ ᱫᱚ ᱧᱩᱭ ᱫᱟᱜ ᱨᱮᱭᱟᱜ ᱵᱮᱵᱚᱥᱛᱷᱟ ᱢᱮᱱᱟᱜ᱾ ᱩᱱᱠᱩ ᱦᱚᱲ ᱫᱚ ᱟᱹᱰᱤ ᱦᱟᱞᱮ ᱰᱟᱞᱮ ᱨᱮ᱾ ᱪᱚᱞᱚ ᱮᱱᱠᱷᱟᱱ ᱟᱞᱮᱨᱮᱱ ᱨᱤᱯᱳᱨᱴᱟᱨ ᱥᱩᱵᱨᱚᱛᱚ ᱢᱩᱨᱢᱩᱭ ᱵᱷᱮᱡᱟ ᱟᱠᱟᱫ ᱨᱤᱯᱳᱨᱴ ᱞᱮᱠᱟᱛᱮ ᱚᱸᱰᱮᱱᱟᱜ ᱠᱷᱚᱵᱚᱨ ᱵᱚᱱ ᱵᱟᱲᱟᱭ ᱞᱮᱜᱮ᱾ ᱢᱟᱥᱮ ᱟᱹᱵᱤᱱᱟᱜ ᱧᱩᱛᱩᱢ ᱞᱟᱹᱭ ᱵᱤᱱ᱾ ᱵᱨᱩᱱᱫᱟᱵᱚᱱ ᱢᱟᱨᱰᱤ᱾ ᱛᱤᱱᱟᱹᱜ ᱥᱮᱨᱢᱟ ᱦᱩᱭᱱᱟ ᱱᱚᱰᱮ ᱢᱮᱱᱟᱜ ᱯᱮᱭᱟ? ᱱᱚᱰᱮ ᱢᱮᱱᱟᱜ ᱞᱮᱭᱟ ᱟᱞᱮ 150 ᱵᱚᱨᱥᱚ ᱦᱩᱭᱮᱱᱟ᱾ 150 ᱵᱷᱤᱛᱤᱨ ᱨᱮ ᱟᱞᱮᱭᱟᱜ ᱪᱮᱫ ᱦᱚᱸ ᱱᱚᱰᱮ ᱡᱮ ᱟᱞᱮᱭᱟᱜ ᱠᱳᱱᱥᱤ ᱡᱟᱭᱜᱟ ᱡᱚᱢᱤ ᱞᱟᱹᱜᱤᱫ ᱨᱮᱠᱚᱨᱰ ᱯᱚᱛᱨᱚ ᱦᱚᱸ ᱵᱟᱭ ᱮᱢᱟᱞᱮ ᱠᱟᱱᱟᱭ᱾ ᱮ ᱯᱚᱨᱡᱚᱱᱛᱚ ᱥᱚᱨᱠᱟᱨ ᱴᱷᱮᱱ ᱪᱟᱞᱟᱣ ᱠᱟᱛᱮᱫ ᱟᱞᱮ ᱡᱮᱛᱠᱚ ᱞᱮ ᱞᱟᱹᱭ ᱟᱠᱟᱫᱼᱟ᱾ ᱞᱟᱹᱭ ᱯᱚᱨᱮ ᱢᱮᱱᱮᱜᱼᱟ, ᱦᱳᱭ ᱠᱟᱛᱷᱟ ᱱᱤ, ᱟᱯᱮ ᱠᱟᱛᱷᱟ 4 ᱰᱤᱥᱢᱤᱞ ᱠᱟᱛᱮᱫ ᱡᱟᱭᱜᱟ ᱮᱢᱟ ᱯᱮᱭᱟᱹᱧ, ᱠᱤᱱᱛᱩ ᱮ ᱯᱚᱨᱡᱚᱱᱛᱚ ᱨᱮᱠᱚᱨᱰ ᱯᱚᱛᱨᱚ ᱵᱟᱝ ᱦᱩᱭ ᱟᱠᱟᱱ ᱛᱟᱞᱮᱭᱟ᱾ ᱟᱨ ᱱᱚᱣᱟ ᱡᱟᱭᱜᱟ ᱵᱷᱤᱛᱤᱨ ᱨᱮ ᱟᱞᱮᱭᱟᱜ ᱦᱚᱨ ᱦᱚᱸ ᱚᱱᱠᱟ ᱵᱮᱥ ᱵᱟᱹᱱᱩᱜ ᱟᱱᱟᱝ᱾ ᱥᱚᱵᱩ ᱵᱮᱲᱮ ᱠᱚ ᱦᱤᱡᱩᱜ ᱟᱠᱚ, ᱞᱟᱹᱭᱟ, "ᱦᱳᱭ ᱞᱮ ᱦᱚᱨ ᱞᱮ ᱛᱮᱭᱟᱨ ᱟᱯᱮᱭᱟ", ᱠᱤᱱᱛᱩ ᱦᱚᱨ ᱫᱚ ᱵᱟᱹᱱᱩᱜ ᱟᱱ ᱛᱟᱞᱮᱭᱟ᱾ ᱱᱚᱝᱠᱟ ᱟᱞᱮ ᱫᱚ ᱡᱮ ᱵᱷᱚᱲᱤᱭᱟ ᱢᱮᱱᱟᱜ ᱞᱮᱭᱟ, ᱡᱮᱦᱮᱛᱩ ᱢᱟᱱᱮ ᱟᱞᱮ ᱱᱩᱠᱩ ᱟᱵᱚ ᱰᱟᱝᱨᱤ ᱠᱚ ᱞᱮᱠᱟ ᱯᱚᱥᱩ ᱠᱚ ᱡᱤᱵᱚ ᱵᱷᱚᱲᱤᱭᱟ ᱚᱱᱠᱟ ᱢᱮᱱᱟᱜ ᱞᱮᱭᱟ᱾ ᱥᱚᱨᱠᱟᱨ ᱴᱷᱮᱱ ᱪᱮᱫ ᱞᱟᱹᱭ ᱥᱟᱱᱟᱭᱮᱫ ᱵᱤᱱᱟ? ᱥᱚᱨᱠᱟᱨ ᱴᱷᱮᱱ ᱟᱞᱮ ᱟᱯᱚᱛᱤᱭᱮᱜᱼᱟ, ᱟᱞᱮᱭᱟᱜ ᱦᱚᱨ ᱡᱮ ᱵᱷᱚᱲᱤᱭᱟ ᱪᱟᱞᱟᱣ ᱦᱤᱡᱩᱜ ᱞᱟᱹᱜᱤᱫ ᱤᱢᱤᱰᱤᱭᱮᱴ ᱡᱮ ᱵᱷᱚᱲᱤᱭᱟ ᱟᱞᱮ ᱱᱚᱣᱟ ᱠᱚ ᱡᱤᱱᱤᱥ ᱡᱤᱢᱛᱤᱠᱟ ᱥᱚᱨᱠᱟᱨᱤ ᱰᱟᱠᱛᱚᱨ ᱠᱷᱟᱱᱟ ᱞᱮ ᱪᱟᱞᱟᱣ ᱦᱤᱡᱩᱜ ᱞᱟᱹᱜᱤᱫ ᱥᱚᱛᱚᱱᱛᱚᱨ ᱦᱚᱨ ᱢᱤᱫᱴᱮᱱ ᱴᱷᱤᱠ ᱟᱞᱮ ᱢᱟᱭ᱾ ᱟᱨ ᱫᱟᱜ ᱞᱟᱹᱜᱤᱫ ᱦᱚᱸ ᱟᱹᱰᱤᱜᱟᱱ ᱠᱚᱢᱯᱞᱮᱱ ᱛᱟᱞᱮ, ᱫᱟᱜ ᱦᱚᱸ ᱵᱟᱞᱮ ᱧᱟᱢᱮᱜᱼᱟ᱾ ᱞᱟᱥᱴ ᱨᱮ ᱡᱟᱦᱟᱸ ᱢᱤᱫᱴᱮᱱ ᱡᱩᱫᱤ ᱠᱚᱞᱚ ᱠᱩᱣᱟᱹ ᱢᱮᱱᱟᱜᱼᱟ, ᱚᱱᱟ ᱠᱷᱟᱨᱟᱯ ᱞᱮᱱᱠᱷᱟᱱ ᱞᱟᱥᱴ ᱨᱮ ᱟᱞᱮ ᱜᱟᱰᱟ ᱫᱟᱜ ᱞᱮ ᱧᱩᱭᱮᱜᱼᱟ᱾ ᱡᱮᱦᱮᱛᱩ ᱚᱯᱚᱨᱤᱥᱠᱟᱨ ᱫᱟᱜ ᱞᱮ ᱧᱩᱭᱮᱜᱼᱟ, ᱚᱱᱟ ᱜᱟᱰᱟ ᱢᱟ ᱥᱚᱛᱚᱱᱛᱚᱨ ᱡᱚᱛᱚ ᱦᱚᱲ ᱠᱚ ᱵᱩᱡᱷᱟᱹᱣᱮᱜᱼᱟ᱾ ᱚᱠᱟ ᱰᱟᱝᱨᱤ ᱜᱚᱡ ᱞᱮᱱᱠᱷᱟᱱ ᱠᱚ ᱪᱟᱯᱟᱫ ᱜᱤᱰᱤ ᱠᱟᱱᱟ, ᱚᱠᱟᱨᱮ ᱦᱚᱲᱮ ᱜᱚᱡ ᱞᱮᱱ ᱨᱮᱦᱚᱸ ᱠᱚ ᱪᱟᱯᱟᱫ ᱜᱤᱰᱤ ᱠᱟᱱᱟ, ᱚᱱᱟ ᱠᱚ ᱫᱟᱜ ᱞᱮ ᱵᱮᱵᱷᱟᱨᱮᱜᱼᱟ᱾ ᱟᱨ ᱟᱞᱮᱭᱟᱜ ᱚᱲᱟᱜ ᱫᱩᱣᱟᱹᱨ ᱞᱟᱹᱜᱤᱫ ᱠᱚᱱᱥᱤ ᱥᱚᱨᱠᱟᱨ ᱟᱡᱟᱜ ᱢᱚᱱᱚᱠᱟᱱᱚ ᱛᱮ ᱵᱟᱭ ᱤᱫᱤᱭᱮᱜᱼᱟᱭ, ᱡᱮ ᱡᱮᱦᱮᱛᱩ ᱟᱞᱮ ᱞᱮ ᱧᱟᱢ ᱨᱮᱱᱟᱜ ᱠᱟᱛᱷᱟ, ᱜᱚᱴᱟ ᱫᱩᱱᱤᱭᱟᱹ ᱞᱮ ᱟᱸᱡᱚᱢᱮᱜᱼᱟ ᱡᱮ ᱟᱞᱮ 4 ᱰᱤᱥᱢᱤᱞ ᱠᱟᱛᱮ ᱡᱟᱭᱜᱟ ᱞᱮ ᱧᱟᱢᱟ᱾ ᱚᱱᱟ 4 ᱰᱤᱥᱢᱤᱞ ᱡᱟᱭᱜᱟ ᱦᱚᱸ ᱵᱟᱠᱚ ᱮᱢᱟᱞᱮ ᱠᱟᱱᱟ᱾ ᱫᱤᱱ ᱜᱮᱞᱮ ᱪᱟᱞᱟᱜᱼᱟ, ᱞᱮ ᱞᱟᱹᱭᱮᱜᱼᱟ, ᱟᱞᱮ ᱛᱚᱦᱥᱤᱞᱫᱟᱨᱮ ᱢᱮᱛᱟᱞᱮ ᱠᱟᱱᱟ, "ᱦᱳᱭ, ᱤᱧ ᱠᱚᱨᱟᱣ ᱟᱯᱮᱭᱟᱹᱧ᱾" ᱤᱱᱠᱟᱹ ᱠᱚᱨᱟᱣ ᱠᱚᱨᱟᱣ ᱛᱮᱜᱮ ᱟᱞᱮ ᱫᱚ ᱱᱤᱛᱚᱜ ᱚᱵᱚᱥᱚᱨ ᱨᱮᱞᱮ ᱛᱟᱦᱮᱱ ᱠᱟᱱᱟ᱾ ᱟᱹᱞᱤᱧᱟᱜ ᱧᱩᱛᱩᱢ ᱫᱚ ᱪᱩᱲᱟᱢᱚᱬᱤ ᱥᱚᱨᱮᱱ᱾ ᱛᱚ, ᱱᱩᱱᱟᱹᱜ ᱠᱩᱲᱤ ᱦᱚᱯᱚᱱ ᱪᱮᱫ ᱨᱟᱹᱜᱤ ᱛᱮ ᱱᱚᱰᱮ ᱪᱮᱫ ᱛᱟᱛᱟᱜ ᱠᱟᱱᱟ ᱯᱮ? ᱛᱟᱛᱟᱣ ᱠᱟᱱᱟᱞᱮ ᱢᱟᱱᱮ ᱫᱚ ᱱᱚᱰᱮ ᱫᱟᱜ ᱨᱮᱭᱟᱜ ᱚᱥᱩᱵᱤᱫᱷᱟ ᱦᱩᱭᱩᱜ ᱠᱟᱱ ᱛᱟᱞᱮᱭᱟ ᱱᱤᱭᱟᱹ᱾ ᱥᱚᱲᱚᱠ ᱨᱮᱭᱟᱜ ᱚᱥᱩᱵᱤᱫᱷᱟ ᱢᱤᱫᱴᱟᱝ ᱦᱩᱭᱩᱜ ᱠᱟᱱ ᱛᱟᱞᱮᱭᱟ ᱱᱤᱭᱟᱹ᱾ ᱟᱨ ᱯᱚᱞᱚ ᱵᱟᱹᱱᱩᱜ ᱟᱠᱟᱱ ᱛᱟᱞᱮᱭᱟ ᱱᱤᱭᱟᱹ᱾ ᱟᱨ ᱱᱚᱣᱟ ᱥᱠᱩᱞ ᱜᱤᱫᱽᱨᱟᱹ ᱠᱚ ᱵᱟᱠᱚ ᱯᱟᱲᱦᱟᱣ ᱫᱟᱲᱮᱭᱟᱜ ᱠᱟᱱ ᱛᱟᱞᱮᱭᱟ᱾ ᱥᱠᱩᱞ ᱜᱤᱫᱽᱨᱟᱹ ᱱᱩᱠᱩ ᱠᱚ ᱪᱟᱞᱟᱜ ᱠᱟᱱᱟ? ᱟᱹᱰᱤ ᱥᱟᱺᱜᱤᱧ ᱦᱩᱭᱩᱜᱼᱟ, ᱚᱱᱟ 5-6 ᱠᱤᱞᱳᱢᱤᱴᱟᱨ ᱜᱟᱱ ᱦᱩᱭᱩᱜᱼᱟ, ᱥᱠᱩᱞ ᱢᱮᱱᱟᱜᱼᱟ ᱩᱱᱟᱹᱜ ᱥᱟᱺᱜᱤᱧ ᱨᱮ᱾ ᱠᱤᱪᱷᱩ ᱜᱟᱱ ᱜᱤᱫᱽᱨᱟᱹ ᱱᱚᱰᱮ ᱢᱩᱨᱩᱠ ᱢᱮᱱᱟᱜ ᱠᱚᱣᱟ ᱥᱮ ᱪᱮᱫ ᱞᱮᱠᱟ? ᱡᱷᱚᱛᱚ ᱜᱮ ᱜᱤᱫᱽᱨᱟᱹ ᱢᱟᱱᱮ ᱡᱷᱚᱛᱚ ᱢᱩᱨᱩᱠ ᱢᱮᱱᱟᱜ ᱠᱚ ᱛᱟᱞᱮᱭᱟ ᱱᱤᱭᱟᱹ᱾ ᱢᱩᱨᱩᱠ ᱢᱮᱱᱟᱜ ᱠᱚᱣᱟ᱾ ᱟᱨ ᱠᱟᱹᱴᱤᱡ ᱜᱤᱫᱽᱨᱟᱹ ᱫᱚ ᱩᱱᱟᱹᱜ ᱥᱟᱺᱜᱤᱧ ᱵᱟᱠᱚ ᱪᱟᱞᱟᱣ ᱫᱟᱲᱮᱭᱟᱜᱼᱟ ᱥᱮ᱾ ᱨᱮᱥᱚᱱ ᱠᱟᱨᱰ ᱠᱚ ᱢᱮᱱᱟᱜ ᱛᱟᱯᱮᱭᱟ ᱥᱮ ᱵᱟᱹᱱᱩᱜ ᱛᱟᱯᱮᱭᱟ? ᱨᱮᱥᱚᱱ ᱠᱟᱨᱰ ᱫᱚ ᱢᱮᱱᱟᱜ ᱛᱟᱞᱮᱭᱟ ᱱᱤᱭᱟᱹ᱾ ᱛᱚ ᱱᱚᱰᱮ ᱤᱱᱫᱤᱨᱟ ᱟᱵᱟᱥ ᱠᱚ ᱚᱲᱟᱜ ᱠᱚ ᱵᱟᱯᱮ ᱧᱟᱢ ᱟᱠᱟᱫᱟ? ᱧᱟᱢ ᱟᱠᱟᱫ ᱯᱮ ᱥᱮ ᱵᱟᱝ ᱤᱱᱫᱤᱨᱟ ᱟᱵᱟᱥ ᱚᱲᱟᱜ? ᱵᱟᱞᱮ ᱧᱟᱢ ᱟᱠᱟᱫᱼᱟ ᱱᱤᱭᱟᱹ᱾ ᱛᱚ ᱱᱚᱣᱟ ᱥᱚᱲᱚᱠ ᱠᱚᱨᱮᱱᱟᱜ ᱟᱹᱰᱤ ᱥᱚᱢᱚᱥᱥᱟ ᱛᱟᱦᱮᱱ ᱠᱟᱱᱟ᱾ ᱟᱹᱰᱤ ᱥᱚᱢᱚᱥᱥᱟ ᱥᱮ᱾ ᱫᱟᱜ ᱫᱚ ᱚᱠᱟ ᱜᱟᱰᱟ ᱠᱷᱚᱱᱟᱜ ᱯᱮ ᱟᱹᱜᱩᱭᱮᱫᱟ? ᱜᱟᱰᱟ ᱠᱷᱚᱱ ᱞᱮ ᱟᱹᱜᱩᱭᱮᱫᱼᱟ ᱱᱤᱭᱟᱹ᱾ ᱟᱨ ᱱᱚᱰᱮ ᱡᱤᱨᱟᱹᱣ ᱡᱤᱨᱟᱹᱣ ᱛᱮ ᱤᱫᱤ ᱦᱩᱭᱩᱜ ᱠᱟᱱᱟ, ᱚᱸᱰᱮ ᱰᱷᱮᱠᱚᱡ ᱠᱷᱚᱱᱟᱜ ᱦᱚᱸ 1 ᱜᱷᱚᱱᱴᱟ ᱜᱟᱱ ᱯᱚᱨᱮᱢ ᱛᱤᱸᱜᱩᱱᱟ ᱱᱤᱭᱟᱹ᱾ ᱛᱟᱯᱚᱨᱮ ᱡᱮ ᱠᱤ ᱟᱨᱦᱚᱸ ᱢᱤᱫ ᱜᱟᱜᱽᱨᱟ ᱜᱟᱱ ᱫᱟᱜ ᱮᱢ ᱤᱫᱤᱭᱟ ᱱᱤᱭᱟᱹ᱾ ᱱᱚᱰᱮ ᱢᱟᱞᱮ 30-40 ᱜᱷᱚᱨ ᱟᱞᱮ, ᱚᱱᱟ ᱢᱤᱫᱴᱟᱝ ᱰᱷᱮᱠᱚᱡ, ᱚᱱᱟ ᱰᱷᱮᱠᱚᱡ ᱠᱷᱚᱱ ᱫᱟᱜ ᱦᱚᱸ ᱵᱟᱝ ᱚᱰᱚᱠᱚᱜ ᱠᱟᱱᱟ᱾ ᱫᱮᱠᱷᱤ ᱜᱟᱰᱟ ᱠᱚᱨᱮ ᱠᱷᱚᱱ ᱞᱮ ᱟᱹᱜᱩᱭᱮᱫᱼᱟ᱾ ᱜᱟᱰᱟ ᱦᱚᱸ 4-5 ᱠᱤᱞᱳᱢᱤᱴᱟᱨ ᱠᱷᱚᱱ ᱢᱟ ᱫᱤᱯᱤᱞ ᱟᱹᱜᱩᱭ ᱢᱮ ᱩᱱ ᱥᱟᱺᱜᱤᱧ ᱠᱷᱚᱱ ᱫᱟᱜ᱾ ᱟᱫᱚ ᱚᱱᱟ ᱨᱟᱹᱜᱤ ᱛᱮᱜᱮ ᱱᱚᱰᱮ ᱢᱟᱞᱮ ᱡᱟᱣᱨᱟ ᱟᱠᱟᱱ, ᱫᱟᱜ ᱦᱚᱸ ᱵᱟᱹᱱᱩᱜ ᱠᱷᱟᱹᱛᱤᱨ ᱛᱮ ᱦᱚᱨ ᱦᱚᱸ ᱚᱥᱩᱵᱤᱫᱷᱟ ᱜᱮᱭᱟ᱾ ᱟᱨ ᱱᱚᱝᱠᱟ ᱜᱮ ᱫᱤᱱ ᱜᱮᱠᱚ ᱮᱲᱮ ᱵᱷᱩᱲᱩᱡᱮᱫ ᱞᱮᱭᱟ ᱱᱤᱭᱟᱹ ᱱᱚᱣᱟ ᱵᱟᱝ, ᱱᱚᱰᱮ ᱞᱮ ᱡᱟᱣᱨᱟ ᱟᱠᱟᱱᱟ ᱪᱮᱫ ᱠᱷᱟᱹᱛᱤᱨ, ᱚᱱᱟ ᱦᱚᱸᱞᱮ ᱞᱟᱹᱭᱮᱫᱼᱟ ᱞᱮ᱾ ᱫᱟᱜ ᱦᱚᱸ ᱵᱟᱝ ᱚᱰᱚᱠᱚᱜ ᱠᱟᱱᱟ ᱱᱤᱭᱟᱹ, ᱫᱤᱱ ᱥᱟᱨᱟ ᱨᱮ ᱢᱟᱱᱮ 1 ᱜᱷᱚᱱᱴᱟ ᱨᱮ ᱢᱤᱫ ᱡᱮᱠᱷᱟ ᱠᱤ ᱢᱤᱫ ᱜᱷᱟᱜᱽᱨᱟ ᱵᱟᱨ ᱜᱷᱟᱜᱽᱨᱟ ᱜᱟᱱ ᱫᱟᱜ ᱚᱰᱚᱠᱚᱜ ᱠᱟᱱᱟ᱾ ᱟᱫᱚ ᱵᱟᱝᱟ, ᱟᱫᱚ ᱩᱱᱟᱹᱜ 30-40 ᱜᱷᱚᱨ ᱟᱞᱮ᱾ ᱫᱮᱠᱷᱤ ᱜᱟᱰᱟ ᱠᱚᱨᱮ ᱠᱷᱚᱱ ᱫᱟᱜ ᱞᱮ ᱟᱹᱜᱩᱭᱮᱫᱼᱟ᱾ ᱜᱟᱰᱟ ᱫᱟᱜ ᱟᱹᱜᱩ ᱦᱚᱸᱞᱮ ᱪᱟᱞᱟᱜ ᱠᱟᱱᱟ 4-5 ᱠᱤᱞᱳᱢᱤᱴᱟᱨ ᱠᱷᱚᱱ ᱢᱟ ᱫᱤᱯᱤᱞ ᱟᱹᱜᱩᱭ ᱢᱮ᱾ ᱚᱱᱟ ᱱᱚᱣᱟ ᱡᱮ ᱥᱤᱛᱩᱝ, ᱢᱟᱱᱮ ᱤᱭᱟᱹ ᱥᱚᱲᱚᱠ ᱦᱚᱸ ᱵᱟᱹᱪᱩᱜ ᱟᱹᱱᱤᱡ, ᱚᱱᱟ ᱦᱚᱸ ᱵᱚᱱᱫᱚ ᱞᱮᱠᱟ ᱠᱟᱹᱴᱤᱡ ᱢᱟᱪᱷᱟ ᱵᱚᱱᱫᱚ ᱞᱮᱠᱟ ᱠᱟᱹᱴᱤᱡ ᱟᱹᱲᱭᱟᱹ ᱠᱟᱜ ᱠᱚ ᱜᱟᱰᱟ ᱟᱹᱲᱭᱟᱹ, ᱚᱱᱟ ᱛᱮᱜᱮ ᱞᱮ ᱪᱟᱞᱟᱣ ᱦᱤᱡᱩᱜ ᱠᱟᱱᱟ᱾ ᱟᱨ ᱯᱚᱞᱚ ᱦᱚᱸ ᱵᱟᱹᱪᱩᱜ ᱟᱹᱱᱤᱡ, ᱡᱟᱹᱯᱩᱫ ᱫᱤᱱ ᱦᱚᱸᱞᱮ ᱦᱚᱭᱨᱟᱱᱚᱜ ᱠᱟᱱᱟ᱾ ᱟᱨ ᱰᱟᱠᱛᱚᱨ ᱠᱷᱟᱱᱟ ᱦᱚᱸ ᱱᱚᱝᱠᱟ ᱠᱚ ᱯᱟᱨᱠᱚᱢ ᱛᱮᱠᱚ ᱜᱚᱜ ᱤᱫᱤᱭᱮᱫ ᱠᱚᱣᱟᱞᱮ, ᱦᱚᱲ ᱠᱚ ᱤᱫᱤᱭᱮᱫ ᱠᱚᱣᱟ ᱠᱚ᱾ ᱤᱞᱮᱠᱥᱚᱱ ᱱᱩᱠᱩ ᱡᱮ ᱵᱷᱳᱴ ᱠᱚᱠᱚ ᱦᱤᱡᱩᱜ, ᱵᱟᱯᱮ ᱫᱟᱞᱮᱫ ᱠᱚᱣᱟ ᱪᱮᱫᱟᱜ? ᱟᱫᱚ ᱩᱱᱠᱩ ᱢᱟ ᱢᱟᱲᱟᱝ ᱢᱟᱠᱚ ᱞᱟᱹᱭᱟ, ᱦᱚᱸ, ᱡᱷᱚᱛᱚᱣᱟᱜ ᱜᱮᱞᱮ ᱤᱭᱟᱹ ᱟᱞᱮ, ᱚᱱᱟ ᱥᱚᱲᱚᱠ ᱟᱞᱮ, ᱯᱚᱞᱚ ᱟᱯᱮᱭᱟᱞᱮ, ᱰᱷᱮᱠᱚᱡ ᱠᱚᱞᱮ ᱟᱹᱨᱩᱣᱟᱯᱮᱭᱟᱞᱮ, ᱟᱨ ᱪᱮᱫ ᱦᱚᱸ ᱵᱟᱯᱮ ᱚᱥᱩᱵᱤᱫᱷᱟᱜᱼᱟ᱾ ᱟᱫᱚ ᱱᱚᱣᱟ ᱠᱚ ᱵᱷᱳᱴ ᱠᱚᱠᱚ ᱦᱟᱛᱟᱣ ᱞᱮᱠᱷᱟᱱ ᱟᱫᱚ ᱛᱟᱭᱱᱚᱢ ᱛᱮᱫᱚ ᱠᱚ ᱛᱷᱤᱨ ᱛᱷᱟᱨᱚᱜ ᱠᱟᱱᱟ, ᱪᱮᱫ ᱦᱚᱸ ᱟᱫᱚ ᱵᱟᱠᱚ ᱞᱟᱹᱭᱮᱫᱼᱟ᱾ ᱟᱫᱚ ᱱᱚᱰᱮ ᱢᱟ ᱠᱟᱹᱴᱤᱡ ᱢᱚᱯᱥᱚᱞ ᱜᱮᱭᱟ ᱱᱤᱭᱟᱹᱱ, ᱟᱨ ᱫᱤᱠᱩ ᱚᱲᱟᱜ ᱦᱚᱸ ᱠᱷᱩᱵ ᱥᱟᱺᱜᱤᱧ ᱥᱟᱺᱜᱤᱧ ᱨᱮᱜᱮ ᱢᱮᱱᱟᱜᱼᱟ, 15 ᱠᱤᱞᱳᱢᱤᱴᱟᱨ ᱩᱱ ᱥᱟᱺᱜᱤᱧ ᱨᱮ ᱢᱮᱱᱟᱜ ᱞᱮᱭᱟ᱾ ᱟᱫᱚ ᱱᱚᱰᱮ ᱫᱚ ᱠᱷᱟᱹᱞᱤ ᱟᱹᱫᱤᱵᱟᱹᱥᱤ ᱦᱚᱲ ᱜᱮ ᱢᱮᱱᱟᱜ ᱞᱮᱭᱟ, ᱟᱨ ᱠᱮᱵᱚᱞ ᱤᱭᱟᱹ, ᱢᱟᱱᱮ, ᱩᱱᱠᱩ ᱤᱭᱟᱹ ᱦᱚᱲ ᱫᱚ ᱵᱟᱹᱪᱩᱜ ᱠᱚᱣᱟ, ᱫᱤᱠᱩ ᱠᱚᱫᱚ ᱵᱟᱹᱱᱩᱜ ᱠᱚᱣᱟ, ᱩᱲᱤᱭᱟᱹ ᱦᱚᱲ ᱫᱚ ᱵᱟᱹᱱᱩᱜ ᱠᱚᱣᱟ᱾ ᱦᱳᱭ᱾ ᱚᱱᱠᱟᱜᱮ ᱵᱟᱥᱛᱟ ᱵᱞᱚᱠ ᱨᱮᱭᱟᱜ ᱠᱟᱥᱤᱢᱟᱨᱤ ᱟᱹᱛᱩ ᱨᱮᱭᱟᱜ ᱦᱟᱞᱚᱛ ᱦᱚᱸ ᱟᱹᱰᱤ ᱜᱮ ᱵᱟᱹᱲᱤᱡᱼᱟ᱾ ᱫᱤᱥᱚᱢ ᱯᱷᱩᱨᱜᱟᱹᱞ ᱠᱟᱛᱮ 75 ᱥᱮᱨᱢᱟ ᱦᱩᱭᱮᱱ ᱨᱮᱦᱚᱸ ᱚᱱᱟ ᱟᱹᱛᱩ ᱨᱮᱱ ᱦᱚᱲ ᱦᱚᱯᱚᱱ ᱠᱚᱣᱟᱜ ᱡᱟᱦᱟᱱ ᱩᱛᱱᱟᱹᱣ ᱜᱮ ᱵᱟᱝ ᱧᱮᱞ ᱟᱠᱟᱱᱟ᱾ ᱚᱸᱰᱮᱱ ᱦᱚᱲ ᱟᱭᱢᱟ ᱮᱴᱠᱮᱴᱚᱬᱮ ᱨᱮ ᱢᱮᱱᱟᱜ ᱠᱚᱣᱟ᱾ ᱪᱚᱞᱚ ᱮᱱᱠᱷᱟᱱ ᱚᱸᱰᱮᱱᱟᱜ ᱢᱤᱫ ᱡᱷᱟᱞᱟᱠ ᱵᱚᱱ ᱧᱮᱞ ᱞᱮᱜᱮ᱾ ᱱᱚᱣᱟ ᱴᱚᱞᱟ ᱨᱮᱱᱟᱜ ᱢᱤᱫᱴᱤᱡ ᱜᱮ ᱛᱟᱠᱚ ᱠᱚᱞ, ᱠᱩᱧ ᱦᱚᱸ ᱟᱠᱚ ᱛᱮᱠᱚ ᱞᱟ ᱟᱠᱟᱫ᱾ ᱱᱚᱰᱮ ᱪᱮᱫ ᱞᱮᱠᱟ ᱫᱟᱜ ᱠᱚ ᱞᱩᱭᱮᱫᱼᱟ ᱟᱨ ᱪᱮᱫ ᱫᱟᱜ ᱩᱰᱩᱠᱚᱜ ᱠᱟᱱᱟ ᱱᱚᱣᱟ ᱠᱩᱧ ᱠᱷᱚᱱᱟᱜ ᱵᱚᱱ ᱧᱮᱞᱟ᱾ ᱵᱚᱱ ᱧᱮᱞᱮᱜᱼᱟ ᱫᱟᱜ ᱠᱟᱱᱟ ᱯᱩᱨᱟᱹ, ᱚᱱᱟ ᱫᱟᱜ ᱫᱚ ᱯᱩᱨᱟᱹ ᱵᱚᱰᱮ ᱫᱟᱜ ᱠᱟᱱᱟ, ᱯᱷᱟᱨᱪᱟ ᱫᱟᱜ ᱫᱚ ᱵᱟᱹᱪᱩᱜ ᱟᱹᱱᱤᱡ᱾ ᱱᱚᱣᱟ ᱫᱟᱜ ᱪᱮᱫ ᱞᱮᱠᱟ ᱥᱚ ᱠᱟᱱᱟ? ᱥᱮᱭᱟ ᱥᱮᱭᱟ ᱜᱮ ᱱᱚᱣᱟ ᱫᱟᱜ ᱥᱚ ᱠᱟᱱᱟ, ᱥᱮᱭᱟ ᱥᱮᱭᱟ ᱜᱮ ᱥᱚ ᱠᱟᱱᱟ᱾ ᱟᱨ ᱱᱚᱣᱟ ᱛᱤᱱᱟᱹᱜ ᱫᱤᱱ ᱦᱩᱭᱱᱟ ᱱᱚᱣᱟ ᱠᱩᱧ ᱢᱮᱱᱟᱜᱼᱟ? 50-60 ᱵᱚᱪᱷᱚᱨ ᱜᱟᱱ ᱦᱩᱭᱮᱱᱟ᱾ ᱛᱚ ᱱᱚᱣᱟ ᱫᱟᱜ ᱜᱮ ᱞᱚᱞᱚ ᱠᱟᱛᱮ ᱯᱮ ᱧᱩᱭᱮᱫᱼᱟ ᱥᱮ ᱪᱮᱫ? ᱦᱳᱭ, ᱞᱚᱞᱚ ᱠᱟᱛᱮ ᱞᱮ ᱧᱩᱭᱮᱫᱼᱟ, ᱚᱠᱟᱨᱮᱞᱮ ᱧᱩᱭᱮᱫᱼᱟ? ᱚᱠᱟᱨᱮᱞᱮ ᱧᱟᱢᱟ ᱫᱟᱜ? ᱚᱠᱟᱨᱮᱞᱮ ᱧᱟᱢᱟ? ᱪᱷᱟᱠᱟᱣ ᱠᱟᱛᱮ ᱠᱚᱞᱮ ᱡᱚᱢᱟ᱾ ᱪᱷᱟᱠᱟᱣ ᱠᱟᱛᱮ ᱠᱚᱞᱮ ᱡᱚᱢᱟ᱾ ᱟᱹᱰᱤ ᱟᱭᱢᱟ ᱥᱟᱨᱦᱟᱣ᱾ ᱧᱮᱞᱮᱫᱼᱟ ᱵᱚᱱ ᱱᱩᱠᱩ ᱡᱟᱦᱟᱸ ᱛᱤᱱᱟᱹᱜ ᱱᱚᱣᱟ ᱠᱩᱧ ᱨᱮ ᱡᱟᱦᱟᱸ ᱛᱤᱱᱟᱹᱜ ᱥᱤᱠᱲᱤᱡ ᱢᱮᱱᱟᱜ ᱠᱚᱣᱟ, ᱚᱱᱟ ᱥᱤᱠᱲᱤᱡ ᱦᱚᱸᱠᱚ ᱩᱰᱩᱠᱚᱜ ᱠᱟᱱᱟ᱾ ᱟᱨ ᱱᱚᱣᱟ ᱫᱟᱜ ᱵᱷᱤᱛᱤᱨ ᱨᱮ ᱛᱤᱡᱩ ᱠᱚᱦᱚᱸ ᱢᱮᱱᱟᱜ ᱠᱚᱣᱟ᱾ ᱧᱮᱞ ᱢᱟᱵᱚᱱ ᱱᱩᱠᱩ ᱱᱚᱰᱮ ᱠᱚ ᱥᱟᱱᱛᱟᱲ ᱛᱤᱱᱟᱹᱜ ᱦᱟᱨᱠᱮᱛ ᱥᱟᱥᱮᱛ ᱨᱮ ᱦᱤᱱᱚᱥᱛᱟ ᱨᱮ ᱢᱮᱱᱟᱜ ᱠᱚᱣᱟ, ᱚᱱᱟ ᱵᱚᱱ ᱧᱮᱞ ᱢᱟ, ᱢᱟ ᱫᱤᱥᱚᱢ ᱦᱚᱲ ᱠᱚ᱾ ᱦᱳᱭ, ᱟᱹᱞᱤᱧ ᱫᱚ ᱵᱚᱞᱤ ᱢᱟᱹᱡᱷᱤ ᱠᱟᱱᱟᱞᱤᱧ ᱱᱚᱣᱟ ᱟᱹᱛᱩ ᱨᱤᱱᱤᱡ᱾ ᱱᱚᱣᱟ ᱴᱚᱞᱟ ᱨᱮ ᱦᱮᱡ ᱠᱟᱛᱮ ᱛᱤᱱᱟᱹᱜ ᱥᱮᱨᱢᱟ ᱵᱤᱱ ᱦᱩᱭᱱᱟ? ᱟᱡ ᱜᱮ 20 ᱵᱚᱨᱥᱚ ᱞᱤᱧ ᱦᱩᱭᱮᱱᱟ ᱱᱚᱣᱟ ᱴᱚᱞᱟ ᱨᱮ᱾ ᱚᱱᱟ ᱢᱟᱲᱟᱝ ᱨᱮ ᱦᱚᱨ ᱪᱮᱫ ᱞᱮᱠᱟ ᱛᱟᱦᱮᱸ ᱞᱮᱱᱟ? ᱚᱱᱟ ᱢᱟᱲᱟᱝ ᱨᱮ, ᱤᱧ ᱦᱤᱡᱩᱜ ᱢᱟᱲᱟᱝ ᱨᱮ ᱛᱟᱦᱮᱸ ᱠᱟᱱᱟ ᱯᱩᱨᱟᱹ ᱱᱚᱣᱟ ᱦᱚᱨ ᱫᱚ ᱠᱷᱩᱵ ᱜᱟᱹᱦᱤᱨ ᱛᱟᱦᱮᱸ ᱠᱟᱱᱟ᱾ ᱛᱚ ᱦᱚᱨ ᱪᱮᱛᱟᱱ ᱨᱤᱱᱤᱡ ᱦᱚᱲ ᱫᱚ ᱞᱟᱛᱟᱨ ᱨᱮ ᱵᱟᱭ ᱧᱮᱞᱚᱜ ᱛᱟᱦᱮᱸᱫ, ᱩᱱᱟᱹᱜ ᱜᱟᱹᱦᱤᱨ ᱛᱟᱦᱮᱸ ᱠᱟᱱᱟ᱾ ᱛᱚ ᱱᱚᱜᱼᱚᱭ ᱟᱞᱮ ᱦᱟᱥᱟ ᱠᱚ ᱜᱤᱰᱤ ᱠᱟᱛᱮ ᱡᱟᱦᱟᱸ ᱜᱮᱞᱮ ᱩᱥᱩᱞ ᱵᱟᱲᱟ ᱟᱠᱟᱫᱼᱟ᱾ ᱟᱯᱮ ᱯᱮ ᱜᱤᱰᱤ ᱟᱠᱟᱫᱼᱟ? ᱦᱳᱭ, ᱟᱞᱮ ᱜᱮᱞᱮ ᱜᱤᱰᱤ ᱟᱠᱟᱫᱼᱟ᱾ ᱟᱫᱚ ᱪᱤᱞᱤ ᱱᱚᱰᱮ ᱫᱚ, ᱱᱚᱰᱮ ᱢᱟ ᱪᱤᱞᱤ ᱜᱮ ᱦᱚᱲ ᱜᱮ ᱵᱟᱠᱚ ᱦᱤᱡᱩᱜᱼᱟ, ᱱᱚᱰᱮ ᱫᱚ ᱪᱤᱞᱤ ᱜᱤᱰᱤᱭᱟᱢ? ᱛᱚ ᱥᱚᱨᱠᱟᱨ ᱴᱷᱮᱱ ᱛᱤᱱᱟᱹᱜ ᱫᱷᱟᱣ ᱯᱮ ᱟᱯᱚᱛ ᱠᱟᱜᱼᱟ? ᱥᱚᱨᱠᱟᱨ ᱴᱷᱮᱱ ᱫᱚ ᱟᱹᱰᱤ ᱡᱮᱠᱷᱟ ᱜᱮᱞᱮ ᱟᱯᱚᱛ ᱠᱮᱜᱼᱟ᱾ ᱛᱤᱱᱟᱹᱜ ᱫᱷᱟᱣ? ᱛᱚ ᱞᱟᱹᱭ ᱠᱟᱜᱼᱟ ᱞᱮ ᱚᱠᱚᱭ ᱢᱚᱬᱮ ᱛᱩᱨᱩᱭ ᱡᱮᱠᱷᱟ ᱫᱚᱞᱮ ᱟᱯᱚᱛ ᱠᱮᱫ ᱜᱮᱭᱟ, ᱮᱱᱛᱮ ᱨᱮᱦᱚᱸ ᱵᱟᱠᱚ ᱦᱤᱡᱩᱜ ᱠᱟᱱᱟ᱾ ᱦᱮᱡ ᱫᱚᱠᱚ ᱦᱤᱡᱩᱜᱼᱟ, ᱢᱟᱱᱮ ᱟᱠᱚᱣᱟᱜ ᱛᱤᱨᱮ ᱫᱟᱭᱤᱛᱛᱚ ᱯᱟᱲᱟᱣ ᱠᱚᱜᱼᱟ ᱩᱱ ᱡᱚᱠᱷᱚᱱ ᱠᱚ ᱦᱤᱡᱩᱜᱚᱜ ᱠᱟᱱᱟ᱾ ᱛᱚ ᱟᱠᱚᱣᱟᱜ ᱛᱚ ᱱᱚᱰᱮ ᱠᱟᱹᱢᱤ ᱡᱟᱦᱟᱸ ᱛᱤᱱᱟᱹᱜ ᱦᱚᱲ ᱢᱮᱱᱟᱜ ᱠᱚᱣᱟ ᱵᱷᱳᱴᱟᱨ ᱞᱤᱥᱴ ᱨᱮ ᱧᱩᱛᱩᱢ ᱨᱟᱠᱟᱵ ᱠᱟᱱ ᱛᱟᱠᱚᱣᱟ? ᱦᱚᱸ, ᱨᱟᱠᱟᱵ ᱟᱠᱟᱱ ᱛᱟᱠᱚ ᱜᱮᱭᱟ᱾ ᱵᱷᱳᱴ ᱯᱮ ᱮᱢ ᱟᱠᱟᱜᱼᱟ? ᱦᱚᱸ, ᱵᱷᱳᱴ ᱦᱚᱸᱞᱮ ᱮᱢᱮᱫ ᱜᱮᱭᱟ᱾ ᱵᱷᱳᱴ ᱮᱢ ᱠᱟᱛᱮ ᱪᱮᱫ ᱠᱚ ᱞᱟᱹᱭᱮᱫᱼᱟ ᱩᱱᱠᱩ? ᱵᱷᱳᱴ ᱮᱢ ᱠᱟᱛᱮ ᱢᱟ ᱟᱞᱮ ᱢᱟ ᱵᱷᱳᱴ ᱟᱹᱣᱨᱤ ᱦᱤᱡᱩᱜ ᱨᱮᱠᱚ ᱞᱟᱹᱭ ᱟᱞᱮ ᱠᱟᱱᱟ ᱡᱮ ᱟᱯᱮ ᱫᱚ ᱡᱷᱚᱛᱚᱱᱟᱜ ᱞᱮ ᱪᱤᱠᱟᱹ ᱟᱯᱮ ᱠᱮᱭᱟ᱾ ᱱᱚᱣᱟ ᱟᱞᱮ ᱱᱟᱦᱟᱜ ᱯᱮ ᱫᱟᱲᱮ ᱦᱚᱪᱚ ᱞᱮᱠᱷᱟᱱ ᱫᱚ ᱱᱟᱦᱟᱜ ᱡᱷᱚᱛᱚᱱᱟᱜ ᱜᱮ ᱟᱯᱮ ᱞᱮ ᱠᱟᱹᱢᱤ ᱟᱯᱮᱭᱟ, ᱦᱚᱨ ᱞᱮ ᱵᱮᱱᱟᱣ ᱟᱯᱮᱭᱟ, ᱫᱟᱜ ᱞᱮ ᱥᱩᱵᱤᱫᱷᱟ ᱟᱯᱮᱭᱟ᱾ ᱛᱚ ᱟᱨᱦᱚᱸ ᱪᱮᱫ ᱠᱚ ᱱᱟᱦᱟᱜ ᱠᱚ ᱠᱟᱹᱢᱤᱭᱟ, ᱫᱩᱱᱤᱭᱟᱹ ᱴᱷᱮᱱ ᱠᱷᱚᱱ ᱵᱷᱳᱴ ᱠᱚ ᱤᱫᱤᱭᱮᱫᱼᱟ᱾ ᱮᱱᱠᱷᱟᱱ ᱚᱠᱟ ᱠᱚ ᱮᱲᱮ ᱠᱮᱫ ᱞᱮᱭᱟ, 21-22 ᱵᱚᱨᱥᱚ ᱦᱩᱭᱱᱟ, ᱞᱟᱹᱭ ᱵᱤᱱ᱾ ᱛᱚ ᱟᱫᱚ ᱱᱚᱜᱼᱚᱭ ᱱᱤᱛᱚᱜ ᱢᱟ ᱚᱠᱚᱭ ᱱᱟᱦᱟᱜ ᱨᱟᱡᱽᱜᱟᱹᱫᱤ ᱨᱮ ᱫᱩᱲᱩᱵ ᱟᱠᱟᱱ, ᱩᱱᱤ ᱢᱟ ᱱᱟᱦᱟᱜ ᱟᱡ ᱠᱤ 20-22 ᱵᱚᱨᱥᱚ ᱦᱩᱭᱩᱜ ᱠᱟᱱᱟ, ᱫᱤᱱ ᱜᱮᱛᱚ ᱮᱲᱮ ᱟᱹᱜᱩᱭᱮᱫ ᱞᱮᱭᱟ᱾ ᱱᱚᱜᱼᱚᱭ ᱛᱚᱞᱮ ᱠᱚᱨᱟᱣ ᱞᱮᱠᱟᱱ ᱜᱮ, ᱱᱚᱜᱼᱚᱭ ᱠᱚᱨᱟᱣ ᱢᱟ ᱪᱮᱫ ᱦᱚᱸ ᱵᱟᱠᱚ ᱠᱚᱨᱟᱣ ᱞᱮᱠᱟᱱ ᱜᱮ᱾ 22 ᱵᱚᱨᱥᱚ ᱦᱩᱭᱱᱟ ᱵᱟᱠᱚ ᱠᱚᱨᱟᱣ? ᱵᱟᱠᱚ ᱠᱚᱨᱟᱣ ᱟᱠᱟᱫ ᱞᱮᱜᱮ, ᱱᱚᱜᱼᱚᱭ ᱦᱮᱱᱟᱜ ᱞᱮᱜᱮ, ᱱᱚᱜᱼᱚᱭ ᱦᱮᱱᱟᱜ ᱟᱠᱟᱫ ᱞᱮᱜᱮ, ᱤᱱᱠᱟᱹ ᱜᱮ ᱦᱮᱱᱟᱜ ᱟᱠᱟᱫ ᱞᱮᱜᱮ᱾ ᱜᱤᱫᱽᱨᱟᱹ ᱯᱤᱫᱽᱨᱟᱹ ᱛᱤᱱᱟᱹᱜ ᱥᱟᱺᱜᱤᱧ ᱥᱠᱩᱞ ᱠᱚ ᱪᱟᱞᱟᱜ ᱠᱟᱱᱟ? ᱜᱤᱫᱽᱨᱟᱹ ᱛᱚ 5 ᱠᱤᱞᱳᱢᱤᱴᱟᱨ ᱜᱟᱱ ᱥᱠᱩᱞ ᱠᱚ ᱪᱟᱞᱟᱜᱼᱟ᱾ ᱛᱚ ᱱᱚᱣᱟ ᱫᱟᱜ ᱫᱤᱱ ᱫᱚ ᱛᱤᱱᱟᱹᱜ ᱥᱟᱺᱜᱤᱧ ᱯᱮ ᱜᱚᱜ ᱤᱫᱤ ᱠᱚᱣᱟ ᱯᱟᱨᱠᱚᱢ ᱠᱚ? ᱫᱟᱜ ᱫᱤᱱ ᱫᱚ ᱜᱚᱜ ᱤᱫᱤ ᱠᱚᱣᱟᱞᱮ, ᱤᱭᱟᱹ ᱫᱚ ᱰᱟᱠᱛᱚᱨ ᱠᱷᱟᱱᱟ ᱫᱚᱞᱮ ᱜᱚᱜ ᱤᱫᱤ ᱠᱚᱣᱟ, 10 ᱠᱤᱞᱳᱢᱤᱴᱟᱨ ᱜᱟᱱ ᱞᱮ ᱤᱫᱤ ᱞᱮᱠᱚ ᱮᱱᱟ, ᱯᱟᱨᱠᱚᱢ ᱠᱚᱛᱮ ᱞᱮ ᱥᱮᱴᱮᱨ ᱠᱚᱣᱟ, ᱵᱟᱠᱷᱟᱱ ᱫᱚ ᱟᱛᱨᱟ ᱦᱚᱨ ᱠᱚᱨᱮ ᱞᱮ ᱜᱚᱡ ᱦᱚᱪᱚᱭᱮᱫ ᱠᱚᱣᱟ᱾ ᱟᱨ ᱥᱠᱩᱞ ᱠᱚᱦᱚᱸ ᱵᱟᱠᱚ ᱪᱟᱞᱟᱜᱼᱟ, ᱥᱠᱩᱞ ᱫᱚ ᱚᱠᱟ ᱪᱤᱠᱟᱹ ᱛᱮᱠᱚ ᱪᱟᱞᱟᱜᱼᱟ? ᱟᱨ ᱵᱟᱱ ᱫᱟᱜ ᱦᱮᱡ ᱞᱮᱱᱠᱷᱟᱱ ᱢᱟ ᱵᱟᱱ ᱛᱮᱜᱮ ᱡᱚᱵᱮᱜ ᱠᱟᱱ ᱜᱚᱴᱟ, ᱪᱤᱞᱤ ᱫᱚᱭ ᱪᱟᱞᱟᱜᱼᱟ ᱥᱠᱩᱞ ᱫᱚ? ᱟᱹᱰᱤ ᱟᱭᱢᱟ ᱥᱟᱨᱦᱟᱣ᱾